ᱦᱮᱞᱳ, ᱱᱩᱠᱩ ᱫᱚ ᱥᱤᱝᱜᱟᱨᱤ ᱠᱩᱲᱤ ᱠᱟᱹᱢᱤ ᱠᱚ ᱪᱷᱩᱴᱟᱹᱣ ᱟᱠᱟᱱ ᱛᱟᱞᱮᱭᱟ᱾ ᱟᱹᱰᱤ ᱥᱟᱸᱜᱮ ᱠᱚ ᱦᱮᱡ ᱟᱠᱟᱱᱟ᱾ ᱦᱮᱸ? ᱱᱚᱰᱮ ᱫᱚ ᱟᱞᱮ ᱩᱫᱽᱲᱟ ᱵᱞᱚᱠ ᱠᱟᱱᱟ, ᱩᱫᱽᱲᱟ ᱵᱞᱚᱠ ᱵᱚᱰᱥᱤᱝᱜᱟ ᱨᱮᱱ ᱠᱩᱲᱤ ᱠᱚ ᱛᱟᱞᱮ᱾ ᱟᱹᱰᱤ ᱫᱚᱢᱮᱞ ᱠᱚ ᱦᱮᱡ ᱟᱠᱟᱱᱟ᱾ ᱠᱟᱹᱢᱤ ᱠᱟᱱᱟ ᱠᱚ, ᱨᱚᱦᱚᱭ ᱞᱟᱜᱟᱫ ᱠᱚ᱾ ᱱᱤᱛᱚᱜ ᱫᱚ ᱛᱚᱲᱟ ᱠᱚ ᱛᱩᱫᱮᱫ ᱛᱟᱞᱮᱭᱟ᱾ ᱱᱚᱜᱼᱚ ᱱᱚᱝᱠᱟ ᱛᱚᱲᱟ ᱠᱚ ᱠᱟᱹᱴᱤᱡ ᱚᱠᱟ ᱞᱮᱠᱟᱛᱮ ᱢᱚᱨᱚᱡ ᱢᱚᱨᱚᱡ ᱫᱷᱟᱨᱟᱭᱮᱱ ᱛᱟᱞᱮ, ᱱᱟᱥᱮ ᱵᱟ ᱨᱳᱜᱟ ᱧᱚᱜ ᱮᱱᱟ᱾ ᱱᱚᱜᱼᱚ ᱱᱚᱛᱮ ᱨᱮ ᱮᱠᱷᱮᱱ ᱜᱤᱫᱽᱨᱟᱹ ᱠᱚ ᱪᱷᱩᱴᱟᱹᱣ ᱟᱠᱟᱱᱟ ᱚᱱᱛᱮ ᱨᱮᱫᱚ᱾ ᱱᱩᱠᱩ ᱜᱤᱫᱽᱨᱟᱹ ᱠᱚ ᱢᱮᱛᱟᱢ ᱠᱟᱹᱱᱟᱹᱧ, ᱩᱱᱠᱩ ᱛᱤᱡᱩ ᱞᱮᱠᱟ ᱮᱠᱫᱚᱢ, ᱛᱤᱡᱩ ᱥᱟᱠᱟᱢ ᱠᱚ ᱡᱚᱢ ᱞᱮᱠᱟ ᱮᱠᱫᱚᱢ ᱪᱤᱨᱤᱵᱤᱨᱤ ᱪᱤᱨᱤᱵᱤᱨᱤ ᱠᱚ ᱪᱷᱩᱴᱟᱹᱣ ᱟᱠᱟᱱᱟ᱾ ᱟᱹᱰᱤ ᱯᱷᱟᱭ ᱯᱷᱟᱭ ᱠᱚ ᱛᱩᱫᱮᱜᱼᱟ᱾ ᱟᱨ ᱱᱩᱠᱩ ᱟᱭᱳ ᱛᱟᱠᱚ ᱠᱚ, ᱵᱟᱹᱦᱩ ᱠᱚ, ᱦᱤᱞᱤ ᱠᱚ, ᱫᱟᱹᱭ ᱠᱚ ᱟᱹᱰᱤ ᱡᱳᱨ ᱠᱚ ᱪᱷᱩᱴᱟᱹᱣ ᱟᱠᱟᱱᱟ᱾ ᱱᱤᱛ ᱦᱚᱸ ᱟᱞᱮ ᱢᱟᱞᱮ ᱪᱷᱩᱴᱟᱹᱣᱟ᱾ ᱛᱮᱦᱮᱧ ᱫᱚ 1 ᱛᱟᱹᱨᱤᱠᱷ ᱠᱟᱱᱟ, 1 ᱚᱜᱚᱥᱴ 2021 ᱢᱚᱥᱤᱦᱟ᱾ ᱡᱟᱭᱦᱳᱠ, ᱟᱹᱰᱤ ᱡᱳᱨ ᱠᱚ ᱪᱷᱩᱴᱟᱹᱣ ᱟᱠᱟᱱ ᱛᱟᱞᱮᱭᱟ᱾ ᱟᱨ ᱱᱟᱦᱟᱜ ᱯᱟᱦᱴᱟ ᱨᱮᱫᱚ ᱱᱚᱰᱮᱱ ᱠᱚᱫᱚ ᱠᱚ ᱦᱩᱭᱱᱟ ᱠᱚ, ᱩᱱᱠᱩ ᱩᱫᱽᱲᱟ ᱵᱚᱞᱮ ᱟᱲᱟᱜ ᱜᱷᱩᱴᱩ ᱨᱮᱱ ᱱᱩᱠᱩ ᱫᱚ᱾ ᱱᱩᱠᱩ ᱫᱚ ᱠᱚᱢ ᱧᱚᱜ ᱜᱮᱭᱟ ᱠᱚ᱾ ᱱᱩᱠᱩ ᱦᱚᱸ ᱨᱤᱴᱤ ᱯᱤᱴᱤ ᱠᱚ ᱪᱷᱩᱴᱟᱹᱣ ᱟᱠᱟᱱᱟ᱾ ᱦᱳᱭ, ᱱᱚᱛᱮ ᱫᱚ, ᱱᱚᱛᱮᱱ ᱠᱚᱫᱚ ᱱᱟᱦᱟᱜ ᱡᱟᱦᱳ ᱠᱚᱢ ᱧᱚᱜ ᱫᱷᱟᱨᱟ ᱜᱮᱭᱟ ᱠᱚ, ᱱᱚᱛᱮᱱ ᱠᱚᱫᱚ ᱠᱚ ᱰᱷᱮᱨ ᱜᱮᱭᱟ᱾ ᱱᱚᱜᱼᱚ ᱱᱚᱝᱠᱟ ᱢᱩᱞᱤᱭᱟᱹ ᱵᱟᱲᱟᱜ ᱠᱟᱱᱟᱞᱮ, ᱠᱟᱹᱢᱤ ᱵᱟᱲᱟᱭᱮᱫᱼᱟ ᱞᱮ, ᱡᱚᱢ ᱟᱹᱥᱩᱞᱚᱜ ᱠᱟᱱᱟᱞᱮ᱾ ᱞᱚᱠᱰᱟᱣᱩᱱ ᱵᱷᱤᱛᱤᱨ ᱨᱮ ᱟᱹᱰᱤ ᱯᱚᱦᱟ ᱦᱟᱨᱠᱮᱛ ᱠᱟᱱᱟ᱾ ᱟᱫᱚ ᱱᱚᱜᱼᱚ ᱱᱚᱝᱠᱟ ᱟᱹᱰᱤ ᱪᱚᱨᱚᱠ ᱮᱠᱫᱚᱢ ᱱᱚᱝᱠᱟᱛᱮ ᱵᱤᱨ ᱜᱟᱡᱟᱲ ᱠᱚ ᱢᱮᱱᱟᱜᱼᱟ᱾ ᱚᱱᱠᱟ ᱦᱟᱱᱠᱟᱛᱮ ᱜᱟᱰᱟ ᱢᱩᱰᱩ ᱪᱟᱞᱟᱣ ᱠᱟᱱᱟ, ᱱᱚᱝᱠᱟᱛᱮ, ᱱᱚᱝᱠᱟᱛᱮ, ᱱᱚᱝᱠᱟᱛᱮ᱾ ᱱᱚᱣᱟ ᱫᱚ ᱴᱷᱟᱹᱠᱨᱟᱹ ᱠᱚᱪᱟ ᱠᱚ ᱢᱮᱛᱟᱜ ᱠᱟᱱᱟ᱾ ᱤᱧ ᱦᱟᱲᱟᱢᱵᱟᱣᱟᱜ ᱧᱩᱛᱩᱢ ᱫᱚ ᱴᱷᱟᱹᱠᱨᱟᱹ ᱦᱟᱲᱟᱢ, ᱟᱫᱚ ᱚᱱᱟᱛᱮ ᱴᱷᱟᱹᱠᱨᱟᱹ ᱠᱚᱪᱟ ᱟᱠᱟᱫᱼᱟ ᱠᱚ᱾ ᱱᱚᱜᱼᱚ ᱱᱚᱝᱠᱟ ᱱᱚᱝᱠᱟᱛᱮ ᱱᱟᱞᱟ ᱪᱟᱞᱟᱣ ᱠᱟᱱᱟ᱾ ᱛᱚ ᱢᱟ ᱛᱚᱵᱮ ᱵᱚᱭᱦᱟ, ᱱᱚᱜᱼᱚ ᱱᱚᱣᱟ ᱦᱚᱸ ᱧᱮᱞ ᱛᱟᱵᱚᱱ ᱯᱮ, ᱦᱳᱭ, ᱠᱚᱢᱮᱱᱴ ᱥᱮᱭᱟᱨ ᱛᱟᱵᱚᱱ ᱯᱮ ᱱᱟᱦᱟᱜ, ᱞᱟᱭᱤᱠ ᱠᱟᱜ ᱛᱟᱵᱚᱱ ᱯᱮ᱾ ᱢᱟ ᱛᱚᱵᱮ ᱥᱟᱱᱟᱢ ᱠᱚ ᱡᱚᱦᱟᱨ ᱜᱮ᱾